ᱟᱯᱚᱥᱛᱚᱞ 2 ᱨᱮᱱᱟᱜ 17᱾ ᱟᱨ ᱢᱩᱪᱟᱹᱫ ᱫᱤᱱ ᱠᱚᱨᱮ ᱱᱚᱝᱠᱟ ᱦᱩᱭᱩᱜᱼᱟ, ᱤᱥᱚᱨᱮ ᱢᱮᱱᱮᱫᱟ, ᱤᱧᱨᱮᱱ ᱡᱤᱣᱤ ᱨᱮᱭᱟᱜ ᱢᱟᱱᱣᱟ ᱡᱟᱹᱛ ᱨᱮᱱ ᱡᱚᱛᱚ ᱠᱚᱧ ᱫᱩᱞ ᱠᱚᱣᱟ, ᱟᱨ ᱟᱯᱮᱨᱮᱱ ᱦᱚᱯᱚᱱ ᱠᱚ ᱟᱨ ᱟᱯᱮᱨᱮᱱ ᱦᱚᱯᱚᱱ ᱮᱨᱟ ᱠᱚᱠᱚ ᱱᱟᱹᱵᱤᱭᱟ᱾ ᱫᱩᱞᱟᱹᱲᱤᱭᱟᱹ ᱵᱚᱭᱦᱟ ᱠᱚ, ᱤᱧ ᱦᱩᱫᱤᱥᱚᱜ ᱠᱟᱱᱟ ᱱᱚᱣᱟ ᱠᱟᱛᱷᱟ ᱨᱮ, ᱡᱤᱥᱩ ᱢᱟᱹᱥᱤ ᱫᱚ, ᱤᱥᱚᱨ ᱵᱟᱵᱟ ᱫᱚ ᱢᱤᱫᱴᱮᱱ ᱟᱛᱢᱟᱭ ᱫᱩᱞ ᱟᱵᱚᱱᱮ ᱢᱮᱱᱮᱫ ᱠᱟᱱᱟ᱾ ᱛᱚ ᱪᱮᱫ ᱞᱮᱠᱟᱱ ᱟᱛᱢᱟ ᱫᱩᱞᱮ ᱢᱮᱱᱮᱫ ᱠᱟᱱᱟ? ᱛᱚ ᱢᱤᱫᱴᱮᱱ ᱠᱟᱛᱷᱟ ᱵᱚᱱ ᱧᱮᱞᱟ, ᱚᱱᱟ ᱯᱟᱛᱨᱟᱥᱮ ᱜᱟᱯᱟᱞᱢᱟᱨᱟᱜ ᱠᱟᱱᱟ ᱟᱨ ᱡᱳᱭᱮᱞ ᱱᱟᱹᱵᱤᱭᱟᱜ ᱠᱟᱛᱷᱟᱭ ᱞᱟᱹᱞᱟᱹᱭ ᱠᱟᱱᱟ, ᱢᱮᱱᱫᱟᱭ ᱢᱩᱪᱟᱹᱫ ᱚᱠᱛᱚ ᱨᱮ ᱱᱚᱝᱠᱟ ᱦᱩᱭᱩᱜᱼᱟ, ᱫᱩᱞᱟᱹᱲ ᱵᱚᱭᱦᱟ ᱠᱚ, ᱚᱱᱟ ᱠᱟᱹᱦᱱᱤ ᱨᱮ ᱯᱟᱲᱦᱟᱣ ᱯᱮ ᱟᱯᱮ ᱚᱸᱰᱮ ᱯᱩᱛᱷᱤ ᱨᱮ ᱡᱮ ᱢᱩᱪᱟᱹᱫ ᱚᱠᱛᱚ ᱨᱮ ᱪᱮᱫ ᱪᱮᱫ ᱦᱩᱭᱩᱜᱼᱟ᱾ ᱛᱚ ᱱᱤᱛ ᱟᱵᱚ ᱢᱩᱪᱟᱹᱫ ᱚᱠᱛᱚ ᱨᱮ ᱢᱮᱱᱟᱜ ᱵᱚᱱᱟ᱾ ᱛᱚ ᱤᱥᱚᱨ ᱦᱚᱸ ᱢᱩᱪᱟᱹᱫ ᱚᱠᱛᱚ ᱨᱮ ᱫᱩᱞ ᱵᱚᱱᱟᱭ ᱢᱮᱱᱮᱫ ᱠᱟᱱᱟ᱾ ᱢᱮᱱᱠᱷᱟᱱ ᱯᱟᱹᱦᱤᱞ ᱠᱚᱨᱤᱱᱛᱷᱤ 3 ᱨᱮᱭᱟᱜ 16 ᱨᱮ ᱢᱮᱱᱟ ᱡᱮ, ᱪᱮᱫ ᱵᱟᱯᱮ ᱵᱟᱰᱟᱭᱟ ᱤᱥᱚᱨ ᱨᱮᱱ ᱡᱤᱣᱤ ᱫᱚ ᱟᱯᱮ ᱛᱷᱟᱢ ᱜᱟᱹᱰᱤ ᱟᱠᱟᱱᱟ ᱢᱮᱱᱛᱮ? ᱢᱚᱛᱞᱚᱵ ᱚᱞᱨᱮᱰᱤ ᱟᱵᱚ ᱫᱚ ᱢᱮᱱᱟᱭᱟ᱾ ᱛᱚ ᱫᱩᱞᱟᱹᱲ ᱵᱚᱭᱦᱟ ᱠᱚ, ᱪᱮᱫ ᱨᱮᱭᱟᱜ ᱛᱟᱺᱜᱤ ᱡᱟᱹᱨᱩᱲᱟ ᱡᱮ ᱡᱤᱥᱩ ᱢᱟᱹᱥᱤ, ᱤᱥᱚᱨ ᱵᱟᱵᱟ ᱫᱚ ᱢᱤᱫᱴᱮᱱ ᱟᱛᱢᱟᱭ ᱮᱢᱚᱜ ᱞᱟᱹᱜᱤᱫᱚᱜ ᱠᱟᱱᱟ? ᱵᱟᱝ, ᱚᱞᱨᱮᱰᱤ ᱢᱮᱱᱟᱭ ᱛᱟᱵᱚᱱᱟ᱾ ᱢᱮᱱᱠᱷᱟᱱ ᱩᱱᱤ ᱪᱮᱫ ᱮ ᱢᱮᱱᱫᱟ? ᱩᱱᱤ ᱟᱢ ᱟᱴᱠᱟᱨᱮᱢ ᱟᱨ ᱥᱚᱫᱚᱨᱮᱢ, ᱩᱫᱩᱜᱮᱢ ᱟᱨ ᱩᱱᱤ ᱛᱩᱞᱩᱡ ᱜᱟᱯᱟᱞ ᱢᱟᱨᱟᱣ ᱢᱮ, ᱛᱚᱵᱮ ᱟᱹᱱᱤᱡ ᱜᱮ ᱩᱱᱤ ᱟᱢᱮ ᱫᱩᱞ ᱠᱟᱜ ᱢᱮ, ᱩᱱᱤ ᱟᱛᱢᱟ ᱫᱚ ᱟᱢᱮᱢ ᱧᱟᱢᱮᱭᱟ᱾ ᱡᱚᱛᱚ ᱠᱚ ᱡᱚᱭ ᱢᱟᱹᱥᱤ, ᱟᱹᱭᱩᱵ ᱡᱚᱦᱟᱨ᱾